ᱟᱹᱛᱩ ᱦᱚᱲ ᱫᱚ ᱵᱟᱝᱟ, ᱢᱚᱬᱮ ᱦᱚᱲ ᱪᱮᱛᱟᱱ ᱨᱮ ᱟᱹᱛᱩ ᱨᱮᱭᱟᱜ ᱵᱤᱪᱟᱹᱨ ᱵᱟᱹᱠᱤᱱ ᱠᱩᱥᱤᱭᱟᱜ ᱛᱮ᱾ ᱯᱤᱲ ᱨᱮ ᱢᱤᱫᱴᱤᱡ ᱦᱩᱭᱱᱟ ᱡᱟᱹᱛᱤ ᱴᱟᱠᱟ, ᱮᱱᱠᱷᱟᱱ ᱫᱮᱥ ᱯᱟᱨᱜᱟᱱᱟᱭ ᱠᱷᱚᱵᱚᱨᱟᱭᱟ, ᱵᱟᱝᱜᱮ ᱯᱷᱟᱞᱱᱟ ᱦᱚᱯᱚᱱᱤᱧ᱾ ᱤᱧ ᱱᱟᱵᱤᱱ ᱢᱩᱨᱢᱩ, ᱟᱹᱛᱩ ᱠᱟᱲᱠᱚ, ᱢᱟᱹᱡᱷᱤ ᱦᱚᱯᱚᱱ, ᱠᱚᱞᱦᱟ ᱨᱮᱱᱟᱜ ᱯᱤᱴᱷᱨᱩᱞ ᱨᱮᱱᱟᱜ ᱠᱟᱛᱷᱟ᱾ ᱟᱫᱚ ᱠᱟᱹᱱᱩᱱ ᱫᱚ ᱯᱨᱚᱠᱷᱚᱸᱰ ᱨᱮᱭᱟᱜ ᱜᱳᱵᱤᱱᱫᱯᱩᱨ ᱥᱟᱢᱩᱫᱟᱭᱤᱠ ᱵᱷᱚᱵᱚᱱ ᱨᱮ ᱢᱟᱹᱡᱷᱤ ᱯᱟᱨᱜᱟᱱᱟ ᱠᱚᱣᱟᱜ ᱢᱟᱹᱡᱷᱤ ᱵᱟᱵᱟ ᱰᱚᱢᱮᱥᱚᱨ ᱢᱟᱨᱰᱤᱭᱟᱜ ᱚᱫᱷᱭᱚᱠᱷᱛᱟ ᱛᱮ ᱫᱩᱯᱲᱩᱵ ᱦᱩᱭ ᱮᱱᱟ᱾ ᱱᱚᱣᱟ ᱫᱩᱯᱲᱩᱵ ᱨᱮ ᱠᱩᱪᱩᱝ ᱫᱤᱥᱚᱢ ᱫᱮᱥ ᱯᱟᱨᱜᱟᱱᱟ ᱨᱟᱢᱤ ᱢᱟᱨᱰᱤ, ᱤᱪᱟᱹ ᱯᱤᱲ ᱯᱟᱨᱜᱟᱱᱟ ᱥᱩᱱᱫᱚᱨ ᱢᱳᱦᱚᱱ ᱦᱮᱢᱵᱨᱚᱢ, ᱥᱚᱥᱚᱰᱤ ᱯᱤᱲ ᱯᱟᱨᱜᱟᱱᱟ ᱵᱟᱨᱤᱢᱟᱞ ᱵᱟᱥᱠᱮ ᱟᱨ ᱮᱢᱟᱱ ᱟᱛᱳ ᱠᱚᱨᱮᱱ ᱢᱟᱹᱡᱷᱤ ᱵᱟᱵᱟ ᱠᱚ ᱥᱮᱴᱮᱨ ᱞᱮᱱ ᱛᱟᱦᱮᱸ ᱠᱟᱱᱟ᱾ ᱫᱩᱯᱲᱩᱵ ᱨᱮ ᱪᱟᱞᱟᱣᱮᱱ ᱥᱮᱨᱢᱟ ᱜᱳᱵᱤᱱᱫᱯᱩᱨ ᱟᱛᱳ ᱨᱮ ᱵᱟᱨ ᱚᱲᱟᱜ ᱦᱚᱲ ᱛᱟᱞᱟᱨᱮ ᱵᱤᱵᱟᱫ ᱦᱩᱭ ᱞᱮᱱ ᱛᱟᱦᱮᱸ ᱠᱟᱱᱟ᱾ ᱱᱚᱣᱟ ᱵᱤᱵᱟᱫ ᱠᱷᱟᱹᱛᱤᱨ ᱢᱟᱹᱡᱷᱤ ᱵᱟᱵᱟ ᱟᱛᱳ ᱨᱮ ᱫᱩᱯᱲᱩᱵ ᱮ ᱫᱚᱦᱚ ᱞᱮᱫ ᱛᱟᱦᱮᱸ ᱠᱟᱱᱟ᱾ ᱵᱟᱱᱟᱨ ᱯᱟᱥᱴᱟ ᱥᱮᱫ ᱠᱷᱚᱱ ᱟᱸᱡᱚᱢ ᱠᱟᱛᱮ ᱢᱟᱹᱡᱷᱤ ᱵᱟᱵᱟ ᱫᱚ ᱱᱚᱣᱟ ᱨᱮᱭᱟᱜ ᱯᱷᱟᱭᱥᱞᱟ ᱟᱸᱡᱚᱢᱟᱫ ᱠᱚᱣᱟᱭ᱾ ᱱᱚᱣᱟ ᱫᱚ ᱯᱷᱟᱭᱥᱞᱟ ᱛᱮ ᱢᱤᱫ ᱯᱚᱨᱤᱵᱟᱨ ᱫᱚ ᱥᱚᱱᱛᱩᱥᱴ ᱵᱟᱝ ᱠᱚ ᱛᱟᱦᱮᱸ ᱞᱮᱱ ᱠᱷᱟᱱ ᱢᱟᱹᱡᱷᱤ ᱵᱟᱵᱟ ᱪᱮᱛᱟᱱ ᱨᱮ ᱠᱳᱨᱴ ᱨᱮᱠᱚ ᱠᱮᱥ ᱠᱮᱜᱼᱟ᱾ ᱱᱚᱣᱟ ᱠᱮᱥ ᱚᱠᱟ ᱞᱮᱠᱟ ᱦᱩᱭᱩᱜᱼᱟ, ᱚᱱᱟ ᱨᱮᱭᱟᱜ ᱜᱮᱠᱚ ᱛᱮᱦᱮᱧ ᱠᱚ ᱵᱤᱪᱟᱹᱨ ᱵᱤᱢᱟᱨᱥ ᱠᱮᱜᱼᱟ᱾ ᱚᱱᱟ ᱴᱷᱮᱡ ᱟᱛᱳ ᱠᱷᱚᱱ ᱦᱮᱡ ᱟᱠᱟᱱ ᱢᱟᱹᱡᱷᱤ ᱵᱟᱵᱟ ᱠᱚᱦᱚᱸ ᱱᱚᱣᱟ ᱨᱮᱭᱟᱜ ᱠᱚ ᱱᱤᱱᱫᱟ ᱠᱮᱜᱼᱟ ᱟᱨ ᱠᱚ ᱢᱮᱱ ᱠᱮᱜᱼᱟ, ᱛᱮᱦᱮᱧ ᱜᱳᱵᱤᱱᱫᱯᱩᱨ ᱢᱟᱹᱡᱷᱤ ᱵᱟᱵᱟ ᱪᱮᱛᱟᱱ ᱨᱮ ᱦᱩᱭ ᱟᱠᱟᱱ, ᱟᱨᱦᱚᱸ ᱟᱨ ᱢᱤᱫ ᱫᱤᱱ ᱮᱴᱟᱜ ᱢᱟᱹᱡᱷᱤ ᱵᱟᱵᱟ ᱪᱮᱛᱟᱱ ᱨᱮᱦᱚᱸ ᱠᱮᱥ ᱦᱩᱭ ᱫᱟᱲᱮᱭᱟᱜᱼᱟ᱾ ᱛᱮᱦᱮᱧ ᱜᱳᱵᱤᱱᱫ ᱟᱛᱳ ᱨᱮ ᱟᱛᱳ ᱨᱤᱱᱤᱡ ᱜᱮ ᱢᱟᱹᱡᱷᱤ ᱦᱚᱯᱚᱱ ᱵᱩᱫᱷᱨᱟᱢ ᱢᱟᱨᱰᱤ, ᱟᱡ ᱵᱟᱹᱦᱩ ᱚᱥᱴᱚᱢᱤ ᱢᱟᱨᱰᱤ, ᱚᱥᱴᱚᱢᱤ ᱢᱟᱦᱟᱛᱚ, ᱟᱹᱛᱩ ᱦᱚᱲ ᱪᱮᱛᱟᱱ, ᱟᱹᱛᱩ ᱦᱚᱲ ᱫᱚ ᱵᱟᱝᱟ, ᱢᱚᱬᱮ ᱦᱚᱲ ᱪᱮᱛᱟᱱ ᱨᱮ ᱟᱹᱛᱩ ᱨᱮᱭᱟᱜ ᱵᱤᱪᱟᱹᱨ ᱵᱟᱹᱠᱤᱱ ᱠᱩᱥᱤᱭᱟᱜ ᱛᱮ ᱠᱳᱨᱴ ᱨᱮᱠᱤᱱ ᱠᱮᱥ ᱠᱤᱱ FIR ᱠᱮᱜᱼᱟ᱾ ᱚᱱᱟ ᱵᱟᱵᱚᱫ ᱛᱮ ᱛᱮᱦᱮᱧ ᱠᱩᱪᱩᱝ ᱫᱤᱥᱚᱢ ᱨᱮᱱ ᱢᱟᱹᱡᱷᱤ ᱠᱚ, ᱯᱟᱨᱜᱟᱱᱟ ᱠᱚ ᱟᱨ ᱵᱩᱫᱽᱫᱷᱤᱡᱤᱵᱤ ᱞᱟᱥᱮᱨ ᱦᱟᱛᱟᱝ ᱠᱚ ᱡᱚᱛᱚ ᱱᱚᱰᱮ ᱫᱩᱯᱲᱩᱵ ᱨᱮ ᱦᱚᱦᱚ ᱞᱮᱱᱟ ᱡᱮ ᱡᱟᱦᱟᱱᱟᱜ ᱱᱚᱣᱟ ᱠᱮᱥ ᱠᱷᱚᱱ ᱪᱮᱠᱟᱞᱮ ᱵᱟᱧᱪᱟᱜᱼᱟ, ᱚᱱᱟᱛᱮ ᱩᱱᱠᱩᱣᱟᱜ ᱢᱚᱱᱛᱚᱵᱵᱚ ᱦᱟᱛᱟᱣ ᱞᱟᱹᱜᱤᱫ ᱛᱮᱦᱮᱧᱟᱜ ᱫᱩᱯᱲᱩᱵ ᱫᱚᱦᱚ ᱟᱠᱟᱱᱟ᱾ ᱱᱚᱣᱟ ᱫᱩᱯᱲᱩᱵ ᱨᱮᱭᱟᱜ ᱰᱤᱥᱤᱡᱚᱱ ᱫᱚ ᱡᱮ ᱯᱮᱱ ᱮᱱᱰ ᱯᱮᱯᱟᱨ ᱛᱮ ᱯᱨᱚᱥᱟᱥᱚᱱᱤᱠ ᱚᱫᱷᱤᱠᱟᱨᱤ ᱠᱚ ᱮᱢᱟ ᱠᱚ ᱨᱮᱭᱟᱜ ᱰᱤᱥᱤᱡᱚᱱ ᱮᱱᱟ᱾ ᱛᱷᱟᱱᱟ ᱨᱮ, ᱮᱥᱯᱤ ᱴᱷᱮᱱ, ᱰᱤᱥᱤ ᱴᱷᱮᱱ᱾ ᱛᱮᱦᱮᱧ ᱱᱚᱜᱼᱚᱭ ᱡᱟᱦᱟᱸ ᱡᱮ ᱜᱩᱢᱤᱫ ᱟᱹᱛᱩ ᱨᱤᱱᱤᱡ ᱢᱤᱫ ᱠᱩᱲᱤ ᱦᱚᱯᱚᱱ, ᱩᱱᱤ ᱠᱳᱨᱴ ᱨᱮ ᱠᱮᱥ ᱮ ᱯᱷᱟᱭᱟᱨ ᱟᱠᱟᱫ᱾ ᱟᱫᱚ ᱠᱳᱨᱴ ᱨᱮ ᱡᱩᱫᱤ ᱟᱡ ᱮ ᱠᱮᱥ ᱮ ᱯᱷᱟᱭᱟᱨ ᱟᱠᱟᱫ ᱠᱷᱟᱱ, ᱟᱫᱚ ᱚᱱᱟ ᱡᱮ ᱢᱟᱹᱡᱷᱤ ᱵᱟᱵᱟ ᱠᱚ, ᱢᱟᱹᱡᱷᱤ ᱨᱮᱱ ᱦᱚᱯᱚᱱ ᱠᱚᱣᱟᱜ ᱧᱩᱛᱩᱢ ᱛᱮ ᱠᱮᱥ ᱮ ᱯᱷᱟᱭᱟᱨ ᱟᱠᱟᱫ᱾ ᱟᱫᱚ ᱚᱱᱟᱜᱮ ᱛᱮᱦᱮᱧ ᱱᱚᱰᱮ ᱜᱟᱞᱢᱟᱨᱟᱣ ᱠᱟᱛᱮ ᱡᱟᱦᱟᱸ ᱜᱮ ᱱᱚᱣᱟ ᱯᱩᱲᱥᱤ ᱢᱟᱹᱡᱷᱤ ᱠᱚ, ᱪᱮ ᱱᱚᱣᱟ ᱛᱚᱨᱚᱯ ᱯᱟᱨᱜᱟᱱᱟ ᱠᱚ, ᱪᱮ ᱯᱤᱲ ᱯᱟᱨᱜᱟᱱᱟ ᱠᱚ ᱦᱮᱡ ᱥᱮᱴᱮᱨ ᱠᱟᱛᱮ ᱱᱚᱣᱟ ᱜᱮ ᱰᱤᱥᱤᱡᱮᱱ ᱮᱱᱟ ᱡᱮ ᱵᱟᱝᱜᱮ ᱩᱱᱤ ᱟᱡ ᱵᱚᱱ ᱢᱮᱛᱟᱭᱟ ᱡᱮᱛᱮ ᱠᱚ ᱥᱮᱱ ᱠᱟᱛᱮ ᱡᱮ ᱵᱟᱝᱜᱮ ᱱᱚᱣᱟ ᱡᱟᱦᱟᱸ ᱡᱮ ᱠᱮᱥ ᱟᱢ ᱦᱟᱭ ᱠᱳᱨᱴ ᱨᱮ ᱠᱮᱥ ᱟᱠᱟᱫ, ᱪᱮ ᱵᱟᱝᱜᱮ ᱠᱮᱥ ᱮᱢ ᱮᱯᱷᱟᱭᱟᱨ ᱟᱠᱟᱫ, ᱚᱱᱟ ᱟᱢ ᱞᱚᱜᱚᱱ ᱛᱮ ᱞᱚᱜᱚᱱ ᱟᱢ ᱠᱷᱟᱨᱤᱡᱽ ᱢᱮ ᱢᱮᱱᱛᱮ᱾ ᱟᱨ ᱱᱚᱣᱟ ᱫᱚ ᱡᱮᱛᱮ ᱵᱩᱫᱽᱫᱷᱤᱡᱤᱵᱤ ᱞᱟᱥᱮᱨ ᱦᱟᱛᱟᱝ ᱴᱷᱮᱱ ᱠᱷᱚᱱᱟᱜ ᱱᱚᱣᱟ ᱜᱮ ᱰᱤᱥᱤᱡᱮᱱ ᱧᱟᱢ ᱟᱠᱟᱱᱟ᱾ ᱟᱫᱚ ᱚᱱᱟᱜᱮ ᱛᱮᱦᱮᱧ ᱱᱚᱰᱮ ᱜᱩᱢᱤᱫ ᱢᱟᱹᱡᱷᱤ ᱵᱟᱵᱟ ᱦᱚᱸ ᱱᱚᱣᱟ ᱠᱟᱛᱷᱟ ᱢᱮᱱ ᱦᱩᱭ ᱟᱠᱟᱱᱟ ᱡᱮ ᱵᱟᱝᱜᱮ ᱢᱟ ᱡᱮᱛᱮ ᱠᱚᱛᱮ ᱟᱯᱮ ᱜᱩᱢᱤᱫ ᱨᱤᱱ ᱡᱟᱦᱟᱸᱭ ᱠᱩᱲᱤ ᱠᱚᱲᱟ ᱡᱮᱛᱮ ᱠᱚ ᱥᱮᱱ ᱠᱟᱛᱮ ᱟᱡ ᱢᱮᱛᱟᱭ ᱯᱮ ᱡᱮ ᱡᱟᱦᱟᱸ ᱡᱮ ᱱᱚᱜᱼᱚᱭ ᱠᱮᱥ ᱮᱢ ᱮᱯᱷᱟᱭᱟᱨ ᱟᱠᱟᱫᱼᱟ, ᱟᱢ ᱞᱚᱜᱚᱱ ᱠᱷᱚᱱ ᱞᱚᱜᱚᱱ ᱱᱚᱣᱟ ᱠᱷᱟᱨᱤᱡᱽ ᱢᱮ ᱢᱮᱱᱛᱮ᱾ ᱪᱮᱠᱟᱛᱮ ᱟᱢ ᱫᱚ ᱱᱚᱣᱟ ᱟᱹᱛᱩ ᱨᱤᱱᱤᱡ ᱢᱤᱫ ᱢᱟᱹᱡᱷᱤ ᱦᱚᱯᱚᱱ ᱠᱟᱱᱟᱢ ᱟᱨ ᱱᱚᱣᱟ ᱟᱹᱛᱩ ᱨᱮ ᱛᱟᱦᱮᱸ ᱠᱟᱛᱮ ᱡᱤᱱᱜᱟᱹᱱᱤ ᱟᱢ ᱵᱤᱛᱟᱹᱣ ᱦᱩᱭᱟᱢᱟ᱾ ᱟᱨ ᱛᱮᱦᱮᱧ ᱱᱚᱣᱟ ᱪᱮᱛᱟᱱ ᱨᱮ ᱠᱮᱥ ᱢᱚᱠᱚᱨᱫᱚᱢᱟ ᱠᱟᱛᱮ ᱡᱮ ᱱᱚᱣᱟ ᱟᱹᱛᱩ ᱨᱮᱫᱚ ᱵᱟᱢ ᱛᱟᱦᱮᱱᱟ, ᱚᱱᱟ ᱠᱟᱛᱷᱟ ᱫᱚ ᱵᱟᱝ ᱠᱟᱱᱟ ᱱᱟᱦᱟᱜ, ᱡᱮ ᱱᱚᱣᱟ ᱟᱹᱛᱩ ᱨᱮᱜᱮ ᱛᱟᱦᱮᱱ ᱦᱩᱭᱟᱢᱟ᱾ ᱟᱨ ᱱᱚᱣᱟ ᱟᱹᱛᱩ ᱨᱮ ᱛᱟᱦᱮᱸ ᱠᱟᱛᱮ ᱟᱢ ᱡᱮᱛᱮ ᱜᱤᱫᱽᱨᱟᱹ ᱯᱤᱫᱽᱨᱟᱹ ᱦᱟᱨᱟ ᱵᱩᱨᱩ ᱠᱟᱛᱮ ᱡᱮ ᱚᱛ ᱦᱟᱥᱟ ᱪᱟᱥᱵᱟᱥ ᱠᱟᱛᱮᱢ ᱟᱹᱥᱩᱞᱚᱜᱼᱟ ᱢᱮᱱᱛᱮ ᱞᱟᱹᱜᱤᱫ ᱛᱮ ᱡᱮ ᱱᱚᱣᱟ ᱢᱮᱱ ᱦᱩᱭᱩᱜ ᱠᱟᱱᱟ᱾ ᱟᱨ ᱢᱮᱛᱟᱭ ᱢᱮ ᱞᱟᱹᱜᱤᱫ ᱛᱮ ᱢᱟᱹᱡᱷᱤ ᱵᱟᱵᱟ ᱚᱱᱟ ᱫᱟᱹᱭᱠᱟᱹ ᱵᱚᱱ ᱪᱟᱞ ᱟᱠᱟᱣᱟᱫᱮᱭᱟ᱾ ᱡᱟᱦᱟᱸ ᱛᱤᱱᱟᱹᱜ ᱜᱮ ᱱᱚᱣᱟ ᱥᱚᱝᱵᱤᱫᱷᱟᱱ ᱨᱮ ᱡᱟᱦᱟᱸ ᱢᱮᱱᱟᱜᱼᱟ, ᱱᱚᱣᱟ ᱠᱟᱛᱷᱟ ᱠᱚᱫᱚ ᱢᱟᱹᱡᱷᱤ ᱠᱚ, ᱯᱟᱨᱜᱟᱱᱟ ᱠᱚ, ᱪᱮ ᱵᱩᱫᱽᱫᱷᱤᱡᱤᱵᱤ ᱞᱟᱥᱮᱨ ᱦᱟᱛᱟᱝ ᱠᱚ ᱞᱟᱹᱜᱤᱫ, ᱡᱮᱛᱮᱭᱟᱜ ᱠᱚ ᱞᱟᱹᱜᱤᱫ ᱛᱮ ᱦᱚᱠ ᱢᱮᱱᱟᱜᱼᱟ, ᱫᱟᱲᱮ ᱢᱮᱱᱟᱜᱼᱟ, ᱩᱱᱠᱩ ᱠᱚ ᱞᱟᱹᱜᱤᱫ ᱛᱮ᱾ ᱱᱚᱰᱮ ᱫᱚ ᱧᱮᱞᱚᱜᱚᱜ ᱠᱟᱱᱟ ᱢᱤᱫᱴᱤᱡ ᱠᱟᱛᱷᱟ ᱜᱮ, ᱱᱚᱜᱼᱚᱭ ᱡᱮ ᱢᱟᱹᱡᱷᱤ ᱠᱚ ᱪᱮ ᱯᱟᱨᱜᱟᱱᱟ ᱠᱚ, ᱱᱩᱠᱩ ᱠᱚᱦᱚᱸ ᱟᱵᱚ ᱩᱯᱨᱩᱢ ᱵᱟᱝᱵᱚᱱ ᱫᱚᱦᱚ ᱫᱟᱲᱮᱭᱟᱜ ᱠᱟᱱᱟ, ᱪᱮ ᱟᱠᱚ ᱦᱚᱸ ᱟᱠᱚ ᱞᱮᱠᱟ ᱫᱷᱟᱨᱟ, ᱫᱟᱹᱭᱠᱟᱹ ᱞᱮᱠᱟ ᱫᱷᱟᱨᱟ ᱵᱟᱝᱠᱚ ᱵᱩᱡᱷᱟᱹᱣᱮᱫ ᱛᱮ ᱟᱠᱚ ᱱᱚᱝᱠᱟᱱ ᱠᱮᱥ ᱠᱚ ᱡᱚᱢᱮᱫ ᱠᱟᱱᱟ᱾ ᱱᱚᱣᱟ ᱥᱚᱥᱟᱥᱚᱱ ᱵᱮᱵᱚᱥᱛᱷᱟ ᱱᱚᱣᱟ ᱫᱚ ᱞᱚᱜᱚᱱ ᱜᱮ ᱠᱮᱴᱮᱡᱚᱜᱼᱟ ᱦᱩᱱᱟᱹᱝ᱾ ᱱᱤᱛᱚᱝ ᱚᱱᱟ ᱜᱮ ᱤᱭᱟᱹ ᱠᱟᱱᱟ, ᱱᱚᱣᱟ ᱢᱟ ᱟᱹᱞᱤᱧ ᱚᱱᱟ ᱜᱮᱞᱤᱧ ᱢᱮᱱᱮᱜᱼᱟ ᱡᱮ ᱵᱟᱝᱜᱮ ᱡᱟᱦᱟᱸ ᱜᱮ ᱟᱵᱚ ᱢᱮᱱᱟᱜ ᱟᱠᱟᱫ ᱵᱚᱱ ᱟᱹᱫᱤᱢ ᱡᱟᱹᱛᱤ, ᱡᱮᱛᱮ ᱨᱮ ᱱᱚᱣᱟ ᱨᱮ ᱵᱷᱟᱜᱽ ᱵᱟᱠᱷᱨᱟ ᱞᱮᱠᱟᱱ ᱢᱮᱱᱟᱜ ᱟᱠᱟᱫ ᱵᱚᱱᱟ᱾ ᱱᱚᱰᱮ ᱢᱟᱹᱡᱷᱤ ᱠᱚ, ᱯᱟᱨᱜᱟᱱᱟ ᱠᱚ, ᱡᱮ ᱵᱟᱝ ᱯᱟᱨᱟᱱᱤᱠ ᱠᱚ, ᱱᱟᱭᱠᱮ ᱠᱚ ᱟᱵᱚ ᱢᱟᱱᱟᱣ ᱵᱟᱛᱟᱣ ᱡᱮ ᱩᱯᱨᱩᱢ ᱛᱟᱦᱮᱸ ᱞᱮᱱᱠᱷᱟᱱ ᱜᱮ, ᱤᱱᱟᱹ ᱠᱷᱟᱱ ᱜᱮ ᱱᱚᱣᱟ ᱨᱮᱱᱟᱜ ᱡᱟᱦᱟᱸ ᱥᱚᱥᱟᱥᱚᱱ ᱵᱮᱵᱚᱥᱛᱷᱟ, ᱱᱚᱣᱟ ᱫᱚ ᱠᱮᱴᱮᱡᱚᱜᱼᱟ᱾ ᱟᱨ ᱡᱩᱫᱤ ᱱᱚᱣᱟ ᱠᱚ ᱢᱟᱱᱟᱣ ᱵᱟᱛᱟᱣ ᱵᱟᱭ ᱛᱟᱦᱮᱱ ᱠᱟᱱᱟ, ᱤᱱᱟᱹ ᱠᱷᱟᱱ ᱱᱚᱣᱟ ᱥᱚᱥᱟᱥᱚᱱ ᱵᱮᱵᱚᱥᱛᱷᱟ ᱡᱟᱦᱟᱸ ᱠᱟᱱᱟ ᱪᱮ, ᱥᱚᱥᱟᱥᱚᱱ ᱵᱮᱵᱚᱥᱛᱷᱟ ᱱᱚᱣᱟ ᱵᱟᱭ ᱠᱮᱴᱮᱡᱚᱜᱼᱟ᱾ ᱡᱮᱛᱮ ᱜᱮ ᱜᱟᱞᱢᱟᱨᱟᱣ ᱫᱚ ᱱᱚᱣᱟ ᱜᱮ ᱮᱱᱟ ᱡᱮ ᱢᱟᱹᱡᱷᱤ ᱯᱟᱨᱜᱟᱱᱟ ᱠᱚ ᱡᱮᱛᱮ ᱠᱚ ᱢᱟᱱᱟᱣ ᱵᱟᱛᱟᱣ ᱠᱟᱛᱮ ᱡᱮ ᱱᱚᱜᱼᱚᱭ ᱟᱵᱚᱣᱟᱜ ᱥᱚᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱱᱚᱣᱟ ᱠᱚ ᱟᱵᱚ ᱢᱟᱱᱟᱣ ᱵᱟᱛᱟᱣ ᱠᱟᱛᱮ ᱵᱚᱱ ᱪᱟᱞᱟᱜᱼᱟ, ᱤᱱᱟᱹ ᱠᱷᱟᱱ ᱜᱮ ᱱᱟᱜ ᱠᱮᱴᱮᱡᱚᱜᱼᱟ᱾ ᱱᱚᱣᱟ ᱨᱮᱭᱟᱜ ᱫᱚ ᱪᱮᱫ ᱞᱮᱠᱟ ᱠᱚ ᱢᱮᱱᱟ, ᱥᱟᱶᱛᱟ ᱨᱮᱭᱟᱜ ᱟᱵᱚᱣᱟᱜ ᱟᱹᱫᱤᱵᱟᱹᱥᱤ ᱡᱟᱦᱟᱸ ᱠᱚ ᱢᱮᱱᱟ ᱥᱟᱢᱩᱫᱟᱭᱤᱠ ᱫᱚ, ᱟᱵᱚ ᱫᱚ ᱥᱟᱢᱩᱫᱟᱭᱤᱠ ᱥᱚᱢᱟᱡᱽ ᱠᱟᱱᱟ ᱛᱟᱵᱚ᱾ ᱡᱚᱛᱚ ᱦᱚᱲ ᱟᱹᱛᱩ ᱢᱟᱹᱡᱷᱤ, ᱯᱟᱨᱟᱱᱤᱠ, ᱢᱟᱹᱡᱷᱤ, ᱤᱱᱟᱹ ᱠᱚ, ᱜᱚᱰᱮᱛ ᱠᱚ ᱥᱟᱱᱟᱢᱟᱜ ᱠᱚᱛᱮ ᱟᱹᱛᱩ ᱨᱮᱵᱚ ᱯᱷᱟᱭᱥᱟᱞᱟᱭᱟ᱾ ᱟᱫᱚ ᱟᱹᱛᱩ ᱨᱮ ᱡᱩᱢᱤᱫ ᱵᱟᱝᱛᱮ ᱟᱵᱚᱣᱟᱜ ᱥᱚᱢᱟᱡᱽ ᱨᱮ ᱱᱚᱝᱠᱟ ᱚᱛᱛᱟᱪᱟᱨ ᱦᱩᱭᱩᱜ ᱠᱟᱱᱟ᱾ ᱛᱮᱦᱮᱧ ᱱᱚᱰᱮ ᱜᱳᱵᱤᱱᱫᱽ ᱟᱹᱛᱩ ᱨᱮ ᱱᱚᱣᱟ ᱡᱤᱱᱤᱥ ᱦᱩᱭ ᱟᱠᱟᱱᱟ ᱡᱮ ᱥᱟᱶᱛᱟ ᱨᱤᱱᱤᱡ ᱦᱚᱲ ᱵᱟᱝ ᱵᱟᱹᱦᱩ ᱠᱟᱛᱮ, ᱮᱴᱟᱜ ᱡᱟᱹᱛᱤ ᱵᱟᱹᱦᱩ ᱠᱟᱛᱮ ᱱᱚᱣᱟ ᱡᱤᱱᱤᱥ ᱜᱳᱵᱤᱱᱫᱽ ᱟᱹᱛᱩ ᱨᱮ ᱱᱚᱣᱟ ᱥᱚᱢᱚᱥᱥᱟ ᱦᱮᱡ ᱟᱠᱟᱱᱟ᱾ ᱠᱮᱥ ᱠᱳᱨᱴ ᱨᱮ ᱠᱮᱥ ᱠᱮᱫᱼᱟ᱾ ᱵᱟᱠᱷᱟᱡ ᱱᱚᱣᱟ ᱫᱚ ᱟᱹᱛᱩ ᱨᱮᱜᱮ ᱢᱟᱹᱡᱷᱤ ᱟᱨ ᱢᱚᱬᱮ ᱦᱚᱲ ᱠᱚ ᱡᱟᱣᱨᱟ ᱠᱟᱛᱮ ᱱᱚᱣᱟ ᱫᱚᱠᱚ ᱯᱷᱟᱭᱥᱟᱞᱟᱭᱟ᱾ ᱟᱵᱚᱣᱟᱜ ᱫᱚ ᱱᱤᱛᱚᱜ ᱫᱷᱟᱹᱨᱤᱡ ᱛᱷᱟᱱᱟ ᱦᱚᱸ ᱵᱟᱭ ᱪᱟᱞᱟᱣ ᱟᱠᱟᱱᱟ᱾ ᱟᱹᱫᱤᱵᱟᱹᱥᱤ ᱡᱟᱦᱟᱸ ᱞᱮᱠᱟ ᱩᱱᱟᱹᱜ ᱰᱷᱮᱨ ᱢᱮᱱᱟᱜ ᱵᱚᱱᱟ ᱱᱚᱰᱮ ᱟᱵᱚᱣᱟᱜ ᱠᱩᱪᱩᱝ ᱫᱤᱥᱚᱢ ᱨᱮ, ᱱᱤᱛᱚᱜ ᱫᱷᱟᱹᱨᱤᱡ ᱱᱚᱝᱠᱟ ᱫᱚ ᱵᱟᱭ ᱦᱩᱭ ᱟᱠᱟᱱᱟ᱾ ᱱᱤᱛᱚᱜ ᱫᱚ ᱱᱚᱣᱟ ᱨᱮᱵᱚᱱ ᱢᱮᱱᱮᱫ ᱜᱮᱭᱟ, ᱮᱴᱟᱜ ᱡᱟᱹᱛᱤ ᱟᱹᱜᱩ ᱞᱮᱠᱚ ᱠᱷᱟᱡ ᱚᱲᱟᱜ ᱨᱮᱭᱟᱜ ᱡᱚᱵᱽᱨᱟ ᱵᱟᱦᱨᱮᱢ ᱜᱤᱰᱤ ᱠᱟᱜ ᱠᱟᱱᱟ᱾ ᱟᱵᱚᱣᱟᱜ ᱥᱚᱢᱟᱡᱽ ᱨᱮᱫᱚ ᱱᱚᱣᱟ ᱫᱚ ᱵᱟᱹᱱᱩᱜᱼᱟ᱾ ᱟᱵᱟᱨᱤᱡ ᱥᱚᱢᱟᱡᱽ ᱨᱤᱱᱤᱡ ᱡᱟᱦᱟᱸᱭ ᱦᱚᱲ, ᱟᱯᱱᱟᱨᱤᱡ ᱥᱚᱢᱟᱡᱽ ᱨᱤᱱᱤᱡ ᱢᱤᱫᱴᱤᱡ ᱮᱢ ᱟᱹᱜᱩᱭᱮᱭᱟ, ᱩᱱᱤ ᱥᱟᱶᱛᱟ ᱨᱤᱱᱤᱡ ᱢᱤᱫᱴᱤᱡ ᱦᱚᱲᱮᱢ ᱛᱮᱭᱟᱨᱮ ᱠᱟᱱᱟ, ᱩᱱᱤ ᱟᱹᱨᱤᱪᱟᱹᱞᱤ ᱵᱟᱰᱟᱭᱟᱭ᱾ ᱢᱤᱫᱴᱤᱡ ᱮᱴᱟᱜ ᱡᱟᱹᱛᱤᱢ ᱟᱹᱜᱩ ᱠᱟᱭᱟ, ᱟᱯᱱᱟᱨᱟᱜ ᱥᱚᱢᱟᱡᱽ ᱨᱮᱭᱟᱜ ᱵᱚᱸᱜᱟ ᱵᱩᱨᱩ ᱩᱱᱤ ᱫᱚ ᱵᱟᱭ ᱵᱟᱰᱟᱭᱟ᱾ ᱟᱪᱪᱷᱟ, ᱯᱟᱨᱜᱟᱱᱟ ᱵᱟᱵᱟ, ᱱᱚᱰᱮ ᱢᱤᱫ ᱠᱟᱛᱷᱟ, ᱡᱮ ᱟᱵᱚ, ᱟᱪᱪᱷᱟ, ᱯᱟᱨᱜᱟᱱᱟ ᱵᱟᱵᱟ, ᱱᱚᱰᱮ ᱢᱤᱫ ᱠᱟᱛᱷᱟ, ᱡᱮ ᱟᱵᱚ ᱥᱟᱶᱛᱟ, ᱠᱷᱮᱨᱣᱟᱲ ᱥᱟᱶᱛᱟ, ᱡᱮ ᱥᱟᱨᱱᱟ ᱥᱟᱶᱛᱟ ᱨᱮ ᱱᱚᱣᱟ ᱧᱮᱞ ᱠᱟᱱᱟ ᱡᱮ ᱢᱟᱹᱡᱷᱤ ᱦᱚᱛᱮ ᱛᱮᱜᱮ ᱡᱟᱹᱛᱤ ᱛᱟᱞᱟᱜᱼᱟᱭ, ᱢᱟᱹᱡᱷᱤ ᱦᱚᱛᱮ ᱛᱮᱜᱮ ᱥᱟᱶᱛᱟ ᱨᱮ ᱛᱟᱞᱟᱜᱼᱟᱭ᱾ ᱟᱨ ᱱᱚᱰᱮ ᱛᱮᱦᱮᱧ ᱡᱮ ᱪᱷᱟᱹᱛᱤᱠ ᱠᱟᱛᱷᱟ ᱨᱟᱠᱟᱵ ᱮᱱᱟ, ᱱᱚᱰᱮ ᱢᱟ ᱢᱟᱹᱡᱷᱤ ᱵᱟᱭ ᱵᱟᱲᱟᱭ ᱛᱟᱦᱮᱸᱫ, ᱱᱚᱣᱟ ᱢᱟ ᱪᱮᱠᱟ ᱩᱱᱤ ᱡᱟᱹᱛᱤ ᱛᱟᱞᱟ, ᱥᱟᱶᱛᱟ ᱛᱟᱞᱟᱭ? ᱱᱚᱣᱟ ᱫᱚ ᱱᱚᱝᱠᱟ ᱦᱩᱭ ᱟᱠᱟᱱᱟ, ᱵᱟᱠᱷᱟᱡ ᱟᱵᱚ ᱥᱮᱫᱟᱭ ᱫᱚ ᱠᱚ ᱢᱮᱱᱟ, ᱢᱤᱫᱴᱤᱡ ᱯᱤᱲ ᱨᱤᱱᱤᱡ ᱯᱟᱨᱜᱟᱱᱟᱭ ᱛᱟᱦᱮᱱᱟ, ᱫᱮᱥ ᱯᱟᱨᱜᱟᱱᱟᱭ ᱛᱟᱦᱮᱱᱟ, ᱯᱤᱲ ᱨᱤᱱᱤᱡ ᱯᱟᱨᱜᱟᱱᱟ ᱡᱟᱦᱟᱸ ᱞᱮᱠᱟ ᱱᱚᱣᱟ ᱡᱟᱹᱛᱤ ᱴᱟᱠᱟ, ᱩᱱᱤ ᱠᱚ ᱟᱛᱳ ᱨᱤᱱ ᱠᱚ ᱢᱮᱛᱟᱭᱟ ᱡᱮ ᱟᱵᱚ ᱫᱚ 12 ᱴᱟᱠᱟ ᱵᱚ ᱦᱟᱛᱟᱣ ᱛᱟᱭᱟ᱾ ᱡᱟᱹᱛᱤ ᱴᱟᱠᱟ ᱮᱢ ᱦᱤᱞᱳᱜ ᱫᱚ ᱯᱟᱨᱜᱟᱱᱟᱭ ᱫᱩᱲᱩᱵᱼᱟ, ᱩᱱᱠᱩ ᱢᱟᱹᱡᱷᱤ ᱠᱚᱭ ᱱᱮᱣᱛᱟ ᱠᱚᱣᱟ, ᱡᱮᱛᱮ ᱢᱟᱹᱡᱷᱤ ᱨᱮ ᱡᱟᱦᱟᱸ ᱛᱤᱱᱟᱹᱜ ᱟᱵᱚᱣᱟᱜ ᱥᱟᱶᱛᱟ ᱥᱚᱢᱟᱡᱽ ᱨᱮ ᱢᱮᱱᱟᱜᱼᱟ, ᱡᱮ ᱟᱵᱚ ᱫᱚ ᱢᱤᱫᱴᱤᱡ ᱠᱟᱹᱥᱤ ᱞᱟᱜᱟᱜᱼᱟ, ᱢᱤᱫᱴᱤᱡ ᱵᱚᱫᱟ, ᱥᱤᱢ ᱵᱟᱨᱭᱟ, ᱢᱤᱫ ᱵᱷᱟᱹᱨᱭᱟᱹ ᱦᱟᱺᱰᱤ, ᱢᱤᱫ ᱢᱩᱲᱤ ᱪᱟᱣᱞᱮ, ᱚᱱᱟ ᱟᱹᱫᱟᱹᱭ ᱠᱟᱛᱮ ᱥᱟᱱᱟᱢ ᱢᱟᱹᱡᱷᱤ ᱠᱚ ᱦᱚᱦᱚ ᱟᱠᱚᱣᱟᱭ᱾ ᱢᱟᱹᱡᱷᱤ ᱠᱚ, ᱢᱟᱹᱡᱷᱤ ᱦᱚᱯᱚᱱ ᱠᱚ ᱥᱟᱱᱟᱢ ᱜᱟᱯᱟᱞᱢᱟᱨᱟᱣ ᱠᱟᱛᱮ ᱟᱵᱚᱣᱟᱜ ᱡᱟᱹᱛᱤ ᱨᱮᱭᱟᱜ ᱴᱟᱠᱟ ᱫᱚᱵᱚ ᱮᱢᱟ ᱠᱚᱣᱟ᱾ ᱡᱟᱹᱛᱤ ᱴᱟᱠᱟ ᱩᱱᱤ ᱵᱚ ᱮᱢᱟᱭᱟ, ᱡᱮ ᱯᱟᱨᱜᱟᱱᱟ ᱟᱨ ᱟᱛᱳ ᱨᱤᱱ ᱡᱟᱦᱟᱸ ᱛᱤᱱᱟᱹᱜ ᱜᱮ ᱟᱵᱚᱣᱟᱜ 5 ᱴᱟᱠᱟ ᱛᱟᱦᱮᱸ ᱠᱟᱱᱟ, ᱚᱱᱟ ᱫᱚ ᱱᱤᱛᱚᱜ ᱢᱟ ᱵᱟᱹᱱᱩᱜᱼᱟ᱾ ᱢᱮᱱᱠᱷᱟᱱ ᱟᱵᱚᱣᱟᱜ ᱥᱚᱢᱟᱡᱽ ᱨᱮᱫᱚ ᱚᱱᱠᱟᱱ ᱡᱤᱱᱤᱥ ᱢᱮᱱᱟᱜᱼᱟ, ᱡᱟᱦᱟᱸ ᱛᱤᱥᱚᱜ ᱡᱟᱹᱛᱤ ᱨᱮᱦᱚᱸ ᱵᱚ, ᱩᱱᱤ ᱫᱚ ᱛᱤᱥᱦᱚᱸ ᱮᱴᱟᱜ ᱡᱟᱹᱛᱤ ᱫᱚ ᱵᱟᱵᱚ ᱨᱟᱠᱟᱵᱮᱭᱟ᱾ ᱟᱵᱚᱣᱟᱜ ᱥᱚᱢᱟᱡᱽ ᱨᱮᱫᱚ ᱟᱡ ᱨᱮᱱ ᱜᱤᱫᱽᱨᱟᱹ ᱫᱚ ᱢᱟᱲᱟᱝᱟᱜ ᱡᱟᱹᱛᱤ ᱴᱟᱠᱟ ᱫᱚ ᱵᱟᱠᱚ ᱢᱮᱱᱟ, ᱨᱮᱦᱮᱫ ᱵᱤᱴᱟᱹᱞ, ᱨᱮᱦᱮᱫ ᱵᱤᱴᱟᱹᱞ ᱢᱮᱱᱟᱜᱼᱟ, ᱱᱚᱣᱟ ᱫᱚ ᱨᱮᱦᱮᱫ ᱵᱤᱴᱟᱹᱞ ᱠᱟᱱᱟ ᱥᱮ᱾ ᱱᱚᱝᱠᱟ ᱫᱚ ᱡᱩᱢᱤᱫ ᱟᱛᱳ ᱨᱮ ᱢᱟᱹᱡᱷᱤ ᱵᱟᱭ ᱵᱟᱲᱟᱭ ᱠᱷᱟᱡ ᱫᱚ ᱡᱟᱹᱛᱤ ᱴᱟᱠᱟ ᱨᱮᱭᱟᱜ ᱚᱱᱟ ᱫᱚ ᱢᱟᱱᱱᱚᱛᱟ ᱫᱚ ᱵᱟᱹᱱᱩᱜᱼᱟ᱾ ᱚᱠᱚᱭ ᱟᱡ ᱨᱮᱱ ᱯᱮᱲᱟ ᱛᱮᱫᱚ ᱵᱟᱠᱚ ᱡᱟᱹᱛᱤᱜᱼᱟ᱾ ᱟᱵᱚᱣᱟᱜ ᱥᱚᱢᱟᱡᱽ ᱨᱮ, ᱥᱟᱶᱛᱟ ᱥᱚᱢᱟᱡᱽ, ᱥᱟᱱᱛᱟᱲ ᱥᱚᱢᱟᱡᱽ ᱨᱮᱫᱚ ᱢᱮᱱᱟᱜᱼᱟ ᱡᱮ ᱩᱱᱤ ᱯᱟᱨᱜᱟᱱᱟ ᱴᱷᱮᱡ ᱠᱚ ᱪᱟᱞᱟᱜᱼᱟ, ᱢᱟᱹᱡᱷᱤ ᱪᱟᱞᱟᱜᱼᱟᱭ, ᱚᱸᱰᱮᱱᱤᱡ ᱯᱟᱨᱜᱟᱱᱟ ᱡᱟᱣᱨᱟ ᱠᱟᱛᱮ ᱟᱡ ᱨᱮᱱ ᱡᱟᱣᱨᱟ ᱠᱚᱣᱟᱭ᱾ ᱟᱡ ᱛᱤᱱᱟᱹᱜ ᱢᱟᱱᱮ ᱡᱟᱦᱟᱸ ᱞᱮᱠᱟ ᱟᱠᱚᱣᱟᱜ ᱠᱚ ᱢᱮᱱᱟ ᱮᱨᱤᱭᱟ ᱢᱮᱱᱟᱜᱼᱟ, ᱢᱟᱱᱮ ᱫᱮᱥ ᱯᱟᱨᱜᱟᱱᱟ ᱡᱟᱦᱟᱸ ᱞᱮᱠᱟ ᱩᱱᱤ ᱫᱚ ᱯᱩᱨᱟᱹ ᱯᱤᱲ ᱨᱤᱱᱤᱡ ᱛᱟᱦᱮᱱᱟᱭ, ᱯᱚᱨᱚᱵᱽ ᱨᱤᱱᱤᱡ ᱯᱟᱨᱜᱟᱱᱟ ᱠᱚ ᱦᱮᱰ ᱤᱫᱤ ᱛᱟᱦᱮᱱᱟ᱾ ᱟᱵᱚ ᱫᱚ ᱡᱟᱦᱟᱸ ᱞᱮᱠᱟ ᱯᱤᱲ ᱨᱮ ᱢᱤᱫᱴᱤᱡ ᱦᱩᱭᱱᱟ ᱡᱟᱹᱛᱤ ᱴᱟᱠᱟ, ᱮᱱᱠᱷᱟᱱ ᱫᱮᱥ ᱯᱟᱨᱜᱟᱱᱟᱭ ᱠᱷᱚᱵᱚᱨᱟᱭᱟ, ᱵᱟᱝᱜᱮ ᱯᱷᱟᱞᱱᱟ ᱦᱚᱯᱚᱱᱤᱧ ᱡᱟᱹᱛᱤ ᱠᱟᱱᱟ, ᱡᱟᱹᱛᱤ ᱴᱟᱠᱟ ᱡᱚᱢ ᱫᱮᱞᱟ ᱦᱤᱡᱩᱜ ᱢᱮ᱾ ᱟᱡ ᱮ ᱫᱮᱞᱟᱭᱟ, ᱫᱩ ᱫᱮᱞᱟᱭ᱾ ᱟᱨ ᱱᱚᱣᱟ ᱢᱟ ᱡᱟᱹᱛᱤ ᱴᱟᱠᱟ ᱢᱟ ᱚᱠᱚᱭ ᱦᱚᱸ ᱢᱟᱹᱡᱷᱤ ᱦᱚᱸ ᱵᱟᱭ ᱵᱟᱰᱟᱭᱟ᱾ ᱪᱮᱫ ᱞᱮᱠᱟ ᱨᱮᱵᱚ ᱵᱟᱰᱟᱭᱟ ᱡᱟᱹᱛᱤ ᱴᱟᱠᱟ ᱪᱮᱫ ᱞᱮᱠᱟ ᱨᱮ ᱡᱟᱹᱛᱤ? ᱢᱟᱹᱡᱷᱤ ᱜᱮ ᱵᱟᱭ ᱵᱟᱰᱟᱭᱟ᱾ हमारे इस गोविंदपुर गांव के ग्राम प्रधान रामेश्वर के ऊपर जो एक महिला मुकदमा दर्ज की है, इस मुकदमा को सभी गांव के माझी बाबा एवं हमारे संथाल समाज के जो परगना देश परगना एवं ग्रामीणों के सर्वसम्मति से विचार विमर्श करने के बाद ये निष्कर्ष निकला कि हमारे गोविंदपुर के ग्राम प्रधान समाजी बाबा किसी प्रकार का ये दोषी नहीं है। इसको बेवजह मुकदमा दर्ज कर इसको दोषी ठहराया जा रहा है, यह सरासर गलत है। तमाम मांझी बाबाओं ने इसको सघन जांच पड़ताल की, गांव में उसका पूछताछ की, अंततः यह निष्कर्ष निकला कि यहाँ के ग्राम प्रधान मांझी बाबा का किसी प्रकार का दोष नहीं है। तो मैं इस सरना चैनल के माध्यम से हमारे सरायकेला खरसावां के पुलिस अधीक्षक, उपायुक्त महोदय एवं हमारे थाना प्रभारी राजनगर को मैं बताना चाहूँगा कि ये जो रामेश्वर मार्डी के ऊपर जो मुकदमा दर्ज की है, ये सरासर गलत है और इसको अविलंब खारिज किया जाए। हम न्यायालय से भी निवेदन करेंगे, इन पर जो मुकदमा दायर की है, उसको अविलंब वापस किया जाए, खारिज किया जाए। हमारा संथाल समाज में, चाहे किसी भी समुदाय का हो, बड़ा प्यार से इस समाज में उसको जगह दिया जाता है। जिस महिला ने आज रामेश्वर मार्डी के ऊपर मुकदमा दर्ज किए हैं, उन महिला के दो बच्चे हैं और दो बच्चे समाज में जो रीति रिवाज है, रीति रिवाज से उसको कहीं भी किसी प्रकार का उसको प्रताड़ित नहीं करती है। ये जो मुकदमा दर्ज किया है, स्नान घाट हो, चाहे राशन के लिए दुकान हो, या तो उसको किसी प्रकार की गाली गलौज किसी ने नहीं की है। ये इतिहास गवाह है। यहाँ पर दीवा किशुन की जन्मभूमि है, यहाँ किसी प्रकार का अत्याचार होने से समाज बर्दाश्त नहीं करेगा। तो मैं इस सरना चैनल के माध्यम से तमाम सरायकेला खरसावां के उच्च पदाधिकारी को मैं बताना चाहूँगा कि गोविंदपुर ग्राम के ग्राम प्रधान रामेश्वर मरांडी के ऊपर जो मुकदमा दर्ज है, उसको अविलंब खारिज किया जाए और ये सरायकेला विधानसभा में शांति बनाए रखने का हमें सुझाव दें, ताकि शांति बनाए रहे। इस तरह का बेवजह किसी के ऊपर मुकदमा दर्ज करना हमारे समाज के ऊपर बहुत बड़ा कलंक है। हमारा समाज में इस तरह कभी बर्दाश्त नहीं किया है, न करेगा।